यदि किसी सांकेतिक भाषा में DOG को GOD लिखा जाता है और FOG को GOF लिखा जाता है, तो MOB को क्या लिखा जाएगा? ᱛᱚ ᱜᱟᱛᱮ ᱠᱚ, ᱱᱚᱣᱟ ᱫᱚ ᱨᱤᱡᱱᱤᱝ ᱨᱮᱭᱟᱜ ᱠᱚᱥᱪᱮᱱ ᱠᱟᱱᱟ ᱟᱨ ᱱᱚᱣᱟ ᱠᱚᱥᱪᱮᱱ ᱟᱭᱢᱟ ᱫᱚᱢ ᱦᱮᱡ ᱵᱟᱲᱟ ᱟᱠᱟᱱᱟ SSC GD, CGL, CHSL ᱨᱮ᱾ ᱠᱚᱥᱪᱮᱱ ᱟᱹᱰᱤ ᱟᱥᱟᱱ ᱜᱮᱭᱟ, ᱵᱮᱥᱤᱠ ᱞᱮᱵᱮᱞ ᱨᱮᱭᱟᱜ ᱠᱚᱥᱪᱮᱱ ᱠᱟᱱᱟ᱾ ᱟᱨ ᱫᱮᱞᱟ ᱵᱚᱱ ᱵᱮᱱᱟᱣ ᱠᱟᱜ ᱞᱮᱜᱮ ᱠᱚᱥᱪᱮᱱ ᱪᱮᱫ ᱞᱮᱠᱟ ᱵᱮᱱᱟᱜᱼᱟ᱾ ᱵᱚᱱ ᱧᱮᱞ ᱧᱟᱢ ᱮᱫᱟ ᱱᱚᱰᱮ DOG ᱚᱞ ᱦᱩᱭ ᱠᱟᱱᱟ GOD, ᱪᱤᱠᱟᱹᱛᱮ? ᱛᱚ ᱚᱸᱰᱮ ᱵᱚᱱ ᱚᱞᱟ DOG, ᱚᱞ ᱠᱟᱫᱟ ᱠᱚ GOD᱾ ᱛᱚ ᱵᱚᱱ ᱧᱮᱞ ᱧᱟᱢ ᱮᱫᱟ ᱱᱚᱰᱮ D ᱪᱮᱫ ᱠᱟᱱᱟ? 4, O ᱛᱤᱱᱟᱹᱜ ᱠᱟᱱᱟ? 15, G 7, ᱟᱨ G ᱛᱤᱱᱟᱹᱜ ᱠᱟᱱᱟ? 7, O 15, D 4᱾ ᱛᱚ ᱱᱚᱰᱮ ᱧᱮᱞ ᱮᱫᱟ ᱪᱮᱫ ᱯᱷᱚᱨᱢᱩᱞᱟ ᱞᱟᱜᱟᱣ ᱠᱟᱱᱟ, ᱪᱮᱫ ᱠᱚᱱᱰᱤᱥᱚᱱ ᱞᱟᱜᱟᱣ ᱠᱟᱱᱟ᱾ ᱛᱚ ᱵᱚᱱ ᱧᱮᱞ ᱮᱫᱟ ᱱᱚᱰᱮ 4 ᱡᱟᱦᱟᱸ ᱠᱟᱱᱟ ᱚᱱᱟ ᱪᱟᱞᱟᱣ ᱠᱟᱱᱟ ᱞᱟᱥᱴ ᱨᱮ, ᱟᱨ ᱡᱟᱦᱟᱸ 15 ᱢᱮᱱᱟᱜᱼᱟ ᱚᱱᱟ 15 ᱵᱤᱪ ᱨᱮ ᱢᱮᱱᱟᱜᱼᱟ, ᱟᱨ ᱡᱟᱦᱟᱸ 7 ᱢᱮᱱᱟᱜᱼᱟ ᱛᱚ ᱚᱱᱟ 7 ᱦᱮᱡ ᱠᱟᱱᱟ ᱯᱷᱟᱨᱥᱴ ᱨᱮ᱾ ᱛᱚ ᱚᱱᱠᱟ ᱜᱮ ᱫᱮᱞᱟ ᱵᱚᱱ ᱧᱮᱞᱟ ᱫᱚᱥᱟᱨᱟᱜ ᱨᱮ ᱪᱮᱫ ᱚᱱᱠᱟ ᱜᱮ ᱵᱮᱱᱟᱣ ᱠᱟᱱᱟ᱾ FOG ᱚᱞ ᱠᱟᱫᱟ ᱠᱚ GOF, FOG ᱚᱞ ᱠᱟᱜᱼᱟ ᱠᱚ GOF᱾ ᱛᱚ F ᱛᱤᱱᱟᱹᱜ ᱠᱟᱱᱟ? 6, O 15, G 7᱾ ᱚᱱᱠᱟ G ᱛᱤᱱᱟᱹᱜ ᱠᱟᱱᱟ? 7, O 15, F 6᱾ ᱛᱚ ᱵᱚᱱ ᱧᱮᱞ ᱧᱟᱢ ᱮᱫᱟ ᱱᱚᱣᱟ ᱦᱚᱸ ᱥᱮᱢ ᱠᱚᱱᱰᱤᱥᱚᱱ ᱱᱚᱣᱟ ᱞᱮᱠᱟ ᱜᱮ ᱞᱟᱜᱟᱣ ᱠᱟᱱᱟ᱾ ᱡᱟᱦᱟᱸ 6 ᱢᱮᱱᱟᱜᱼᱟ ᱚᱱᱟ ᱪᱟᱞᱟᱣ ᱠᱟᱱᱟ ᱞᱟᱥᱴ ᱨᱮ, ᱟᱨ ᱡᱟᱦᱟᱸ 15 ᱢᱮᱱᱟᱜᱼᱟ ᱚᱱᱟ ᱢᱮᱱᱟᱜᱼᱟ ᱵᱤᱪ ᱨᱮ, ᱟᱨ ᱡᱟᱦᱟᱸ 7 ᱢᱮᱱᱟᱜᱼᱟ, ᱡᱟᱦᱟᱸ G ᱠᱟᱱᱟ ᱚᱱᱟ ᱯᱷᱟᱨᱥᱴ ᱨᱮ ᱦᱮᱡ ᱠᱟᱱᱟ᱾ ᱛᱚ ᱵᱚᱱ ᱧᱮᱞ ᱮᱫᱟ ᱚᱱᱠᱟ ᱜᱮ ᱥᱮᱢ ᱠᱚᱱᱰᱤᱥᱚᱱ ᱵᱚᱱ ᱞᱟᱜᱟᱣᱟ ᱱᱚᱣᱟᱴᱟᱜ ᱠᱚᱥᱪᱮᱱ ᱨᱮᱦᱚᱸ᱾ ᱠᱚᱥᱪᱮᱱ ᱪᱮᱫ ᱠᱟᱱᱟ? MOB को क्या लिखा जाएगा? ᱛᱚ ᱱᱚᱰᱮ ᱵᱚᱱ ᱧᱮᱞ ᱧᱟᱢ ᱮᱫᱟ ᱪᱟᱨ ᱚᱯᱥᱮᱱ ᱢᱮᱱᱟᱜᱼᱟ᱾ ᱪᱟᱨ ᱚᱯᱥᱮᱱ ᱨᱮ ᱱᱚᱰᱮ ᱵᱚᱱ ᱧᱮᱞ ᱧᱟᱢ ᱮᱫᱟ ᱪᱮᱫ ᱚᱠᱟᱴᱟᱜ ᱠᱚᱥᱪᱮᱱ ᱦᱩᱭ ᱫᱟᱲᱮᱭᱟᱜᱼᱟ, ᱚᱠᱟᱴᱟᱜ ᱟᱱᱥᱟᱨ ᱦᱩᱭ ᱫᱟᱲᱮᱭᱟᱜᱼᱟ᱾ ᱛᱚ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱫᱮᱞᱟ ᱵᱚᱱ ᱵᱮᱱᱟᱣ ᱠᱟᱜ ᱞᱮᱜᱮ ᱛᱟᱦᱚᱞᱮ᱾ MOB को क्या लिखा जाएगा? ᱥᱮᱢ ᱠᱚᱱᱰᱤᱥᱚᱱ ᱱᱚᱣᱟ ᱜᱮᱵᱚᱱ ᱞᱟᱜᱟᱣᱟ᱾ M ᱛᱤᱱᱟᱹᱜ ᱠᱟᱱᱟ? 13, O ᱛᱤᱱᱟᱹᱜ ᱠᱟᱱᱟ? 15, B ᱛᱤᱱᱟᱹᱜ ᱠᱟᱱᱟ? 2᱾ ᱱᱚᱝᱠᱟ ᱜᱮᱵᱚᱱ ᱞᱟᱜᱟᱣᱟ᱾ 13 ᱵᱚᱱ ᱤᱫᱤᱭᱟ ᱞᱟᱥᱴ ᱨᱮ, 15 ᱵᱚᱱ ᱟᱹᱜᱩᱭᱟ ᱵᱤᱪ ᱨᱮ, ᱟᱨ ᱡᱟᱦᱟᱸ 2 ᱢᱮᱱᱟᱜᱼᱟ ᱚᱱᱟ ᱵᱚᱱ ᱟᱹᱜᱩᱭᱟ ᱯᱷᱟᱨᱥᱴ ᱨᱮ᱾ ᱛᱚ BOD M᱾ ᱛᱚ ᱱᱚᱣᱟ ᱦᱩᱭᱩᱜ ᱠᱟᱱᱟ ᱮᱱᱥᱟᱨ᱾ ᱛᱚ ᱵᱚᱱ ᱧᱮᱞ ᱧᱟᱢ ᱫᱟᱲᱮᱭᱟᱜᱼᱟ ᱱᱚᱰᱮ, ᱛᱚ ᱱᱚᱰᱮ ᱚᱯᱥᱮᱱ ᱵᱚᱱ ᱧᱮᱞ ᱧᱟᱢ ᱫᱟ ᱚᱠᱟᱴᱟᱜ ᱨᱮ ᱢᱮᱱᱟᱜᱼᱟ, 3 ᱱᱟᱢᱵᱟᱨ ᱚᱯᱥᱮᱱ ᱨᱮ ᱢᱮᱱᱟᱜᱼᱟ᱾ ᱛᱚ ᱱᱚᱣᱟ 3 ᱱᱟᱢᱵᱟᱨ ᱥᱟᱹᱦᱤ ᱠᱟᱱ ᱛᱟᱵᱚᱱᱟ᱾